ᱟᱫᱚ ᱯᱷᱮᱥᱵᱩᱠ ᱚᱱᱟ ᱮᱠᱟᱣᱩᱱᱴ ᱨᱮ ᱱᱟᱥᱮᱭᱟᱜ ᱵᱷᱤᱛᱤᱨ ᱨᱮ ᱪᱮᱫ ᱞᱮᱠᱟ ᱵᱟᱹᱧ ᱵᱟᱲᱟᱭᱟ, ᱟᱫᱚ ᱚᱱᱟᱜᱮ ᱡᱚᱛᱤᱱ ᱫᱟ ᱠᱩᱞᱤᱧ ᱦᱮᱡ ᱟᱠᱟᱱᱟ ᱪᱮᱫ ᱞᱮᱠᱟ ᱢᱮᱱᱛᱮ᱾ ᱛᱚ ᱴᱷᱤᱠ ᱜᱮᱭᱟ, ᱪᱮᱫ ᱠᱟᱨᱚᱱ ᱯᱨᱚᱵᱞᱮᱢ ᱤᱧ ᱧᱟᱢ ᱟᱠᱟᱫ ᱛᱟᱭᱟ, ᱩᱫᱩᱜ ᱯᱮ ᱞᱟᱹᱜᱤᱫ, ᱟᱭᱟᱜ ᱢᱚᱪᱟ ᱛᱮᱜᱮᱧ ᱩᱫᱩᱜ ᱟᱭ ᱞᱟᱹᱜᱤᱫ᱾ ᱦᱟᱯᱳᱭ᱾ ᱟᱨ ᱤᱭᱟᱹ ᱦᱤᱡᱩᱜ ᱢᱮ, ᱥᱮᱴᱤᱝ ᱨᱮ, ᱤᱭᱟᱹ ᱠᱷᱚᱡ ᱦᱤᱡᱩᱜ ᱢᱮ, ᱥᱮᱴᱤᱝ ᱨᱮ ᱦᱮᱡ ᱮᱱᱟ, ᱦᱮᱸ᱾ ᱱᱚᱣᱟ ᱦᱟᱸᱜ ᱤᱧᱟᱹᱜ ᱥᱠᱨᱤᱱᱥᱚᱴ ᱦᱟᱸᱜ ᱤᱧ ᱦᱟᱛᱟᱣ ᱮᱫᱟ, ᱦᱮᱸ᱾ ᱥᱮᱴᱤᱝ ᱨᱮ ᱦᱮᱡ ᱠᱟᱛᱮ ᱥᱟᱯᱳᱨᱴ ᱤᱱᱵᱚᱠᱥ ᱨᱮᱧ ᱵᱚᱞᱚᱭᱮᱱᱟ᱾ ᱛᱚ ᱩᱱᱟᱹᱜ ᱫᱤᱱᱮ ᱢᱮᱱᱮᱫ ᱠᱟᱱᱟ ᱤᱧᱟᱹᱜ ᱯᱷᱮᱥᱵᱩᱠ ᱫᱚ ᱴᱷᱤᱠ ᱜᱮᱭᱟ, ᱦᱮᱸ᱾ ᱟᱫᱚ ᱱᱚᱰᱮ ᱦᱮᱡ ᱠᱟᱛᱮ ᱡᱚᱵ ᱤᱧ ᱧᱮᱞ ᱮᱫᱟ ᱱᱤᱛᱚᱜ, ᱱᱚᱰᱮ ᱛᱤᱱᱟᱹᱜ ᱰᱷᱮᱨ ᱠᱚᱯᱤᱨᱟᱭᱤᱴ ᱦᱮᱡ ᱠᱟᱜ ᱢᱮᱭᱟ? ᱞᱮᱠᱷᱟᱭ ᱢᱮᱥᱮ᱾ ᱮᱠ, ᱫᱩᱭ, ᱛᱤᱱ, ᱪᱟᱨ, ᱯᱟᱸᱪ, ᱪᱷᱚᱭ, ᱥᱟᱛ, ᱟᱴᱴᱤ᱾ ᱟᱴᱴᱤ ᱵᱷᱤᱰᱤᱭᱳ ᱨᱮ ᱪᱮᱫ ᱠᱚ ᱵᱷᱤᱰᱤᱭᱳ ᱠᱟᱱᱟ, ᱱᱚᱣᱟ ᱠᱚ ᱞᱟᱹᱭ ᱢᱮᱥᱮ ᱛᱷᱚᱲᱟ ᱜᱟᱱ᱾ ᱵᱞᱚᱜ ᱵᱷᱤᱰᱤᱭᱳ ᱢᱮᱱᱟᱜᱼᱟ ᱟᱨ ᱢᱤᱭᱩᱡᱤᱠ ᱢᱮᱱᱟᱜᱼᱟ ᱥᱮ? ᱢᱤᱭᱩᱡᱤᱠ ᱢᱮᱱᱟᱜᱼᱟ ᱟᱨ ᱵᱞᱚᱜ ᱵᱷᱤᱰᱤᱭᱳ ᱢᱮᱱᱟᱜᱼᱟ, ᱚᱱᱟ ᱠᱟᱨᱚᱱ ᱛᱮ ᱠᱚᱯᱤᱨᱟᱭᱤᱴ ᱦᱮᱡ ᱠᱟᱣᱫᱮᱭᱟ᱾ ᱛᱚᱵᱮ ᱵᱩᱡᱷᱟᱹᱣ ᱫᱟᱲᱮᱭᱟᱜ ᱠᱟᱱ ᱜᱮᱭᱟ ᱪᱮᱫ ᱠᱟᱨᱚᱱ ᱛᱮ ᱠᱚᱯᱤᱨᱟᱭᱤᱴ ᱦᱤᱡᱩᱜ ᱠᱟᱱᱟ᱾ ᱦᱮᱸ, ᱮᱴᱟᱜ ᱦᱚᱲᱟᱜ ᱢᱤᱭᱩᱡᱤᱠ ᱮᱢ ᱤᱭᱩᱡᱽ ᱞᱮᱠᱷᱟᱡ ᱠᱚᱯᱤᱨᱟᱭᱤᱴ ᱦᱤᱡᱩᱜ ᱠᱟᱱᱟ᱾ ᱡᱮᱵᱷᱟᱵᱮ ᱵᱩᱡᱷᱟᱹᱣ ᱠᱮᱫᱟᱢ? ᱦᱮᱸ᱾ ᱟᱨ ᱱᱚᱣᱟᱢ ᱚᱪᱚᱜᱟ ᱚᱠᱟ ᱠᱷᱚᱱ, ᱚᱱᱟᱧ ᱞᱟᱹᱭᱟᱢ ᱞᱟᱹᱜᱤᱫ, ᱦᱮᱸ, ᱚᱱᱟᱧ ᱞᱟᱹᱭᱟᱢ ᱞᱟᱹᱜᱤᱫ᱾ ᱱᱚᱣᱟᱢ ᱚᱪᱚᱜ, ᱵᱮᱠ ᱞᱮᱢ, ᱵᱮᱠ ᱞᱮᱢ, ᱵᱮᱠ ᱞᱮᱢ ᱢᱮ, ᱞᱟᱹᱭᱟᱭ ᱠᱟᱹᱱᱟᱹᱧ᱾ ᱟᱨ ᱚᱱᱟ ᱥᱠᱨᱤᱱᱥᱚᱴ ᱪᱮᱫ ᱞᱮᱠᱟ ᱦᱟᱸᱜ ᱤᱧ ᱠᱚᱨᱟᱣ ᱮᱫᱟ, ᱚᱸᱰᱮ ᱵᱮᱠ ᱞᱮᱢ, ᱱᱚᱝᱠᱟ ᱭᱟ ᱯᱩᱨᱟᱹ ᱵᱮᱠ ᱞᱮᱢ᱾ ᱟᱞᱟᱝ ᱤᱭᱟᱹ ᱠᱷᱟᱡ ᱠᱚᱯᱤᱨᱟᱭᱤᱴ ᱦᱤᱡᱩᱜᱼᱟ᱾ ᱱᱚᱸᱰᱮ ᱚᱛᱟᱭ ᱢᱮ, ᱯᱷᱮᱥᱵᱩᱠ ᱯᱨᱚᱯᱷᱟᱭᱤᱞ ᱦᱤᱡᱩᱜ ᱢᱮ, ᱟᱢᱟᱜ ᱯᱷᱳᱴᱳ ᱚᱛᱟᱭ ᱢᱮ᱾ ᱛᱟᱨᱯᱚᱨᱮ ᱥᱠᱨᱤᱱ ᱨᱮᱠᱚᱨᱰᱤᱝ ᱚᱯᱷ ᱞᱮᱢ ᱥᱮ, ᱥᱠᱨᱤᱱ ᱨᱮᱠᱚᱨᱰᱤᱝ᱾ ᱚᱱᱮ, ᱥᱠᱨᱤᱱ ᱨᱮᱠᱚᱨᱰᱤᱝ ᱥᱴᱟᱨᱴ ᱢᱮ᱾ ᱛᱚ ᱴᱷᱤᱠ ᱜᱮᱭᱟ, ᱟᱢᱟᱜ ᱤᱭᱟᱹ ᱨᱮ ᱦᱤᱡᱩᱜ ᱢᱮ᱾ ᱛᱚ ᱥᱮᱴᱤᱝ ᱨᱮ ᱤᱭᱟᱹ ᱠᱚᱯᱤᱨᱟᱭᱤᱴ ᱚᱠᱟ ᱨᱮᱯᱮ ᱧᱟᱢᱟ, ᱚᱱᱟ ᱦᱟᱸᱜ ᱤᱧ ᱞᱟᱹᱭ ᱠᱟᱜ ᱢᱮ᱾ ᱦᱟᱸᱰᱮ ᱥᱮᱴᱤᱝ ᱨᱮ ᱦᱤᱡᱩᱜ ᱢᱮ᱾ ᱦᱮᱸ, ᱛᱟᱨᱯᱚᱨᱮ ᱥᱟᱯᱳᱨᱴ ᱤᱱᱵᱚᱠᱥ ᱨᱮ ᱵᱚᱞᱚᱜ ᱢᱮ᱾ ᱵᱚᱞᱚᱭᱮᱱᱟ᱾ ᱮᱞᱟᱨᱴ ᱨᱮ ᱵᱚᱞᱚᱜ ᱢᱮ᱾ ᱮᱞᱟᱨᱴ ᱨᱮ ᱦᱮᱡ ᱮᱱᱟ᱾ ᱱᱤᱛᱚᱜ ᱞᱮᱠᱷᱟᱭ ᱛᱟᱢ ᱠᱚᱯᱤᱨᱟᱭᱤᱴ ᱛᱤᱱᱟᱹᱜ? ᱫᱩᱭ, ᱛᱤᱱ, ᱪᱟᱨ, ᱯᱟᱸᱪ, ᱪᱷᱚᱭ, ᱥᱟᱛ᱾ ᱚᱱᱟ ᱦᱟᱸᱜ ᱥᱠᱨᱤᱱᱥᱚᱴ ᱦᱟᱸᱜ ᱪᱮᱫ ᱞᱮᱠᱟ ᱢᱮᱱᱟᱜᱼᱟ? ᱟᱴᱴᱤ᱾ ᱟᱴᱴᱤ, ᱦᱮᱸ᱾ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱛᱚ ᱥᱟᱹᱜᱩᱱ ᱫᱟᱨᱟᱢ᱾ ᱛᱚ ᱛᱤᱦᱤᱧ ᱢᱤᱫᱴᱟᱝ ᱟᱹᱰᱤ ᱥᱟᱺᱜᱤᱧ ᱫᱤᱥᱚᱢ ᱠᱷᱚᱱ ᱯᱮᱲᱟᱭ ᱦᱮᱡ ᱠᱟᱱ ᱛᱟᱵᱚᱱᱟ᱾ ᱛᱚ ᱚᱠᱟ ᱠᱷᱚᱱ ᱦᱮᱡ ᱠᱟᱱᱟ ᱟᱨ ᱪᱮᱫ ᱛᱟᱭ ᱧᱩᱛᱩᱢ, ᱮ ᱴᱩ ᱡᱮᱰ ᱮ ᱞᱟᱹᱭᱟ ᱟᱨ ᱪᱮᱫ ᱞᱟᱹᱜᱤᱫ ᱦᱮᱡ ᱠᱟᱱᱟ᱾ ᱛᱚ ᱴᱷᱤᱠ ᱜᱮᱭᱟ, ᱞᱟᱹᱭ ᱢᱮ ᱪᱮᱫ ᱯᱨᱚᱵᱞᱮᱢ ᱞᱟᱹᱜᱤᱫ ᱛᱮᱢ ᱦᱮᱡ ᱠᱟᱱᱟ ᱟᱨ ᱚᱠᱟ ᱨᱮᱱ ᱠᱟᱱᱟᱢ ᱵᱟᱹᱵᱩ? ᱡᱚᱦᱟᱨ ᱜᱮ ᱥᱟᱱᱟᱢ ᱠᱚ᱾ ᱤᱧ ᱫᱚ ᱜᱳᱣᱟᱞᱯᱩᱠᱩᱨ ᱵᱞᱚᱠ ᱠᱷᱚᱱᱤᱧ ᱦᱮᱡ ᱠᱟᱱᱟ᱾ ᱟᱫᱚ ᱯᱷᱮᱥᱵᱩᱠ ᱚᱱᱟ ᱮᱠᱟᱣᱩᱱᱴ ᱨᱮ ᱱᱟᱥᱮᱭᱟᱜ ᱵᱷᱤᱛᱤᱨ ᱨᱮ ᱪᱮᱫ ᱞᱮᱠᱟ ᱵᱟᱹᱧ ᱵᱟᱲᱟᱭᱟ, ᱟᱫᱚ ᱚᱱᱟᱜᱮ ᱡᱚᱛᱤᱱ ᱫᱟ ᱠᱩᱞᱤᱧ ᱦᱮᱡ ᱠᱟᱱᱟ ᱪᱮᱫ ᱞᱮᱠᱟ ᱢᱮᱱᱛᱮ᱾ ᱛᱚ ᱴᱷᱤᱠ ᱜᱮᱭᱟ, ᱪᱮᱫ ᱠᱟᱨᱚᱱ ᱯᱨᱚᱵᱞᱮᱢ ᱤᱧ ᱧᱟᱢ ᱟᱠᱟᱫ ᱛᱟᱭᱟ, ᱩᱫᱩᱜ ᱯᱮ ᱞᱟᱹᱜᱤᱫ, ᱟᱭᱟᱜ ᱢᱚᱪᱟ ᱛᱮᱜᱮᱧ ᱩᱫᱩᱜ ᱟᱭ ᱞᱟᱹᱜᱤᱫ᱾ ᱦᱟᱯᱳᱭ᱾ ᱤᱭᱟᱹ ᱦᱤᱡᱩᱜ ᱢᱮ, ᱥᱮᱴᱤᱝ ᱨᱮ, ᱤᱭᱟᱹ ᱠᱷᱚᱡ ᱦᱤᱡᱩᱜ ᱢᱮ, ᱥᱮᱴᱤᱝ ᱨᱮ ᱦᱮᱡ ᱮᱱᱟ, ᱦᱮᱸ᱾ ᱱᱚᱣᱟ ᱦᱟᱸᱜ ᱤᱧᱟᱹᱜ ᱥᱠᱨᱤᱱᱥᱚᱴ ᱦᱟᱸᱜ ᱤᱧ ᱦᱟᱛᱟᱣ ᱮᱫᱟ, ᱦᱮᱸ᱾ ᱥᱮᱴᱤᱝ ᱨᱮ ᱦᱮᱡ ᱠᱟᱛᱮ ᱥᱟᱯᱳᱨᱴ ᱤᱱᱵᱚᱠᱥ ᱨᱮᱧ ᱵᱚᱞᱚᱭᱮᱱᱟ᱾ ᱛᱚ ᱩᱱᱟᱹᱜ ᱫᱤᱱᱮ ᱢᱮᱱᱮᱫ ᱠᱟᱱᱟ ᱤᱧᱟᱹᱜ ᱯᱷᱮᱥᱵᱩᱠ ᱫᱚ ᱴᱷᱤᱠ ᱜᱮᱭᱟ, ᱦᱮᱸ᱾ ᱟᱫᱚ ᱱᱚᱰᱮ ᱦᱮᱡ ᱠᱟᱛᱮ ᱡᱚᱵ ᱤᱧ ᱧᱮᱞ ᱮᱫᱟ ᱱᱤᱛᱚᱜ, ᱱᱚᱰᱮ ᱛᱤᱱᱟᱹᱜ ᱰᱷᱮᱨ ᱠᱚᱯᱤᱨᱟᱭᱤᱴ ᱦᱮᱡ ᱠᱟᱜ ᱢᱮᱭᱟ? ᱞᱮᱠᱷᱟᱭ ᱢᱮᱥᱮ᱾ ᱮᱠ, ᱫᱩᱭ, ᱛᱤᱱ, ᱪᱟᱨ, ᱯᱟᱸᱪ, ᱪᱷᱚᱭ, ᱥᱟᱛ, ᱟᱴᱴᱤ᱾ ᱟᱴᱴᱤ ᱵᱷᱤᱰᱤᱭᱳ ᱨᱮ ᱪᱮᱫ ᱠᱚ ᱵᱷᱤᱰᱤᱭᱳ ᱠᱟᱱᱟ, ᱱᱚᱣᱟ ᱠᱚ ᱞᱟᱹᱭ ᱢᱮᱥᱮ ᱛᱷᱚᱲᱟ ᱜᱟᱱ᱾ ᱢᱤᱫᱴᱮᱱ ᱵᱞᱚᱜ ᱵᱷᱤᱰᱤᱭᱳ ᱠᱟᱱᱟ ᱟᱨ ᱢᱤᱭᱩᱡᱤᱠ ᱢᱮᱱᱟᱜᱼᱟ᱾ ᱢᱤᱭᱩᱡᱤᱠ ᱢᱮᱱᱟᱜᱼᱟ ᱟᱨ ᱵᱞᱚᱜ ᱵᱷᱤᱰᱤᱭᱳ ᱢᱮᱱᱟᱜᱼᱟ, ᱚᱱᱟ ᱠᱟᱨᱚᱱ ᱛᱮ ᱠᱚᱯᱤᱨᱟᱭᱤᱴ ᱦᱮᱡ ᱠᱟᱣᱫᱮᱭᱟ᱾ ᱛᱚᱵᱮ ᱵᱩᱡᱷᱟᱹᱣ ᱫᱟᱲᱮᱭᱟᱜ ᱠᱟᱱ ᱜᱮᱭᱟ ᱪᱮᱫ ᱠᱟᱨᱚᱱ ᱛᱮ ᱠᱚᱯᱤᱨᱟᱭᱤᱴ ᱦᱤᱡᱩᱜ ᱠᱟᱱᱟ᱾ ᱦᱮᱸ, ᱮᱴᱟᱜ ᱦᱚᱲᱟᱜ ᱢᱤᱭᱩᱡᱤᱠ ᱮᱢ ᱤᱭᱩᱡᱽ ᱞᱮᱠᱷᱟᱡ ᱠᱚᱯᱤᱨᱟᱭᱤᱴ ᱦᱤᱡᱩᱜ ᱠᱟᱱᱟ᱾ ᱡᱤᱵᱚᱱ ᱵᱷᱳᱨ ᱵᱩᱡᱷᱟᱹᱣ ᱠᱮᱫᱟᱢ? ᱟᱨ ᱱᱚᱣᱟᱢ ᱚᱪᱚᱜᱟ ᱚᱠᱟ ᱠᱷᱚᱱ, ᱚᱱᱟᱧ ᱞᱟᱹᱭᱟᱢ ᱞᱟᱹᱜᱤᱫ, ᱦᱮᱸ, ᱚᱱᱟᱧ ᱞᱟᱹᱭᱟᱢ ᱞᱟᱹᱜᱤᱫ᱾ ᱱᱚᱣᱟᱢ ᱚᱪᱚᱜ, ᱵᱮᱠ ᱞᱮᱢ, ᱵᱮᱠ ᱞᱮᱢ, ᱵᱮᱠ ᱞᱮᱢ ᱢᱮ, ᱞᱟᱹᱭᱟᱭ ᱠᱟᱹᱱᱟᱹᱧ᱾ ᱟᱨ ᱚᱱᱟ ᱥᱠᱨᱤᱱᱥᱚᱴ ᱪᱮᱫ ᱞᱮᱠᱟ ᱦᱟᱸᱜ ᱞᱤᱧ ᱠᱚᱨᱟᱣ ᱮᱫᱟ, ᱛᱚ ᱚᱸᱰᱮ ᱵᱮᱠ ᱞᱮᱢ, ᱱᱚᱝᱠᱟ ᱭᱟ ᱯᱩᱨᱟᱹ ᱵᱮᱠ ᱞᱮᱢ᱾ ᱟᱞᱟᱝ ᱤᱭᱟᱹ ᱠᱷᱟᱱ ᱠᱚᱯᱤᱨᱟᱭᱤᱴ ᱦᱤᱡᱩᱜᱼᱟ᱾ ᱚᱸᱰᱮ ᱚᱛᱟᱭ ᱢᱮ, ᱯᱷᱮᱥᱵᱩᱠ ᱯᱨᱚᱯᱷᱟᱭᱤᱞ ᱦᱤᱡᱩᱜ ᱢᱮ, ᱟᱢᱟᱜ ᱯᱷᱳᱴᱳ ᱚᱛᱟᱭ ᱢᱮ᱾ ᱦᱟᱯᱮ, ᱥᱠᱨᱤᱱ ᱨᱮᱠᱚᱨᱰᱤᱝ ᱚᱯᱷ ᱞᱮᱢ ᱥᱮ᱾ ᱥᱠᱨᱤᱱ ᱨᱮᱠᱚᱨᱰᱤᱝ᱾ ᱢᱟᱱᱮ, ᱥᱠᱨᱤᱱ ᱨᱮᱠᱚᱨᱰᱤᱝ᱾ ᱥᱴᱟᱨᱴ ᱢᱮ᱾ ᱛᱚ ᱴᱷᱤᱠ ᱜᱮᱭᱟ, ᱟᱢᱟᱜ ᱤᱭᱟᱹ ᱨᱮ ᱦᱤᱡᱩᱜ ᱢᱮ᱾ ᱛᱚ ᱥᱮᱴᱤᱝ ᱨᱮ ᱤᱭᱟᱹ ᱠᱚᱯᱤᱨᱟᱭᱤᱴ ᱚᱠᱟ ᱨᱮᱯᱮ ᱧᱟᱢᱟ, ᱚᱱᱟ ᱦᱟᱸᱜ ᱤᱧ ᱞᱟᱹᱭ ᱠᱟᱜ ᱢᱮ᱾ ᱦᱟᱸᱰᱮ ᱥᱮᱴᱤᱝ ᱨᱮ ᱦᱤᱡᱩᱜ ᱢᱮ᱾ ᱦᱮᱸ᱾ ᱛᱟᱨᱯᱚᱨᱮ ᱥᱟᱯᱳᱨᱴ ᱤᱱᱵᱚᱠᱥ ᱨᱮ ᱵᱚᱞᱚᱜ ᱢᱮ᱾ ᱵᱚᱞᱚᱭᱮᱱᱟ? ᱮᱞᱟᱨᱴ ᱨᱮ ᱵᱚᱞᱚᱜ ᱢᱮ᱾ ᱮᱞᱟᱨᱴ ᱨᱮ ᱦᱮᱡ ᱮᱱᱟ᱾ ᱱᱤᱛᱚᱜ ᱞᱮᱠᱷᱟᱭ ᱛᱟᱢ ᱠᱚᱯᱤᱨᱟᱭᱤᱴ ᱛᱤᱱᱟᱹᱜ? ᱫᱩ, ᱛᱤᱱ, ᱪᱟᱨ, ᱯᱟᱸᱪ, ᱪᱷᱚᱭ, ᱥᱟᱛ᱾ ᱚᱱᱟ ᱦᱟᱸᱜ ᱥᱠᱨᱤᱱᱥᱚᱴ ᱦᱟᱸᱜ ᱪᱮᱫ ᱞᱮᱠᱟ ᱢᱮᱱᱟᱜᱼᱟ? ᱟᱴᱴᱤ᱾ ᱟᱴᱴᱤ, ᱦᱮᱸ? ᱟᱴᱴᱤ, ᱛᱚ ᱵᱮᱠ ᱜᱮᱭᱟᱨ ᱦᱤᱡᱩᱜ ᱢᱮ᱾ ᱦᱟᱱᱟ ᱟᱢᱟᱜ ᱦᱟᱱᱟ ᱤᱭᱟᱹ ᱨᱮ ᱦᱤᱡᱩᱜ ᱢᱮ, ᱢᱤᱰᱤᱞ ᱨᱮ᱾ ᱢᱤᱰᱤᱞ ᱨᱮ ᱦᱤᱡᱩᱜ ᱢᱮ ᱵᱟᱹᱵᱩ᱾ ᱱᱤᱛᱚᱜ ᱚᱱᱟ ᱨᱚᱛᱟᱭ ᱢᱮ᱾ ᱨᱚᱛᱟ ᱠᱮᱫᱟᱢ, ᱛᱷᱨᱤ ᱰᱚᱴ ᱨᱚᱛᱟᱭ ᱢᱮ᱾ ᱢᱮᱱᱮᱡᱽ ᱯᱳᱥᱴ ᱦᱤᱡᱩᱜ ᱢᱮ᱾ ᱱᱚᱸᱰᱮ ᱠᱷᱚᱱ ᱰᱤᱞᱤᱴ ᱠᱷᱟᱡ ᱫᱚ ᱰᱤᱞᱤᱴ ᱩᱛᱟᱹᱨᱚᱜᱼᱟ, ᱟᱨ ᱦᱟᱱᱟ ᱠᱚ ᱡᱟᱭᱜᱟ ᱠᱷᱚᱱ ᱰᱤᱞᱤᱴ ᱠᱷᱟᱡ ᱫᱚ ᱵᱟᱝ ᱰᱤᱞᱤᱴᱚᱜᱼᱟ᱾ ᱚᱠᱟᱴᱟᱜ ᱠᱟᱱ ᱛᱟᱢᱟ? ᱢᱤᱫᱴᱮᱱ ᱠᱷᱚᱱ ᱧᱮᱞ ᱴᱷᱤᱠ ᱫᱟ᱾ ᱟᱪᱪᱷᱟ, ᱢᱚᱡᱟ᱾ ᱛᱚ ᱤᱧ ᱴᱷᱮᱱ ᱠᱚ ᱦᱤᱡᱩᱜ ᱠᱷᱟᱡ ᱚᱵᱚᱥᱥᱳᱭ ᱤᱧ ᱦᱮᱞᱯ ᱠᱚᱣᱟ᱾ ᱟᱨᱦᱚᱸ ᱟᱨ ᱢᱤᱫᱴᱟᱝ ᱡᱤᱱᱤᱥ, ᱚᱱᱟ ᱥᱟᱶᱛᱮ ᱪᱮᱫ ᱞᱟᱹᱜᱤᱫ ᱦᱮᱡ ᱠᱟᱱᱟ, ᱛᱷᱚᱲᱟ ᱜᱟᱱ ᱞᱟᱹᱭ ᱛᱟᱵᱚᱱ ᱢᱮ᱾ ᱪᱮᱫ ᱪᱮᱫ? ᱢᱳᱵᱟᱭᱤᱞ ᱡᱩᱛ᱾ ᱢᱳᱵᱟᱭᱤᱞ ᱢᱮᱠᱟᱱᱤᱠ, ᱦᱮᱸ? ᱚ, ᱢᱟᱱᱮ ᱱᱚᱜᱼᱚ ᱱᱚᱝᱠᱟᱱᱟᱜ, ᱱᱚᱜᱼᱚᱭ ᱚᱱᱟ ᱵᱷᱟᱸᱜᱟ ᱯᱷᱚᱴᱟ ᱚᱱᱟ ᱱᱚᱰᱮ ᱵᱷᱚᱨᱛᱤᱜᱼᱟ ᱡᱟᱦᱟᱝᱜᱤᱨ᱾ ᱚᱸᱰᱮ ᱮᱱᱛᱮᱫ ᱤᱭᱟᱹ ᱢᱮᱱᱟᱜᱼᱟ, ᱢᱳᱵᱟᱭᱤᱞ ᱨᱤᱯᱮᱭᱟᱨᱤᱝ ᱥᱮᱱᱴᱟᱨ᱾ ᱟᱫᱚ ᱚᱱᱟ ᱨᱮᱦᱚᱸ ᱤᱧ ᱮᱰᱤᱴᱤᱝ ᱞᱮᱠᱟᱛᱮ ᱚᱸᱰᱮᱧ ᱠᱟᱹᱢᱤᱭᱮᱫᱟ, ᱠᱮᱢᱮᱨᱟᱢᱮᱱ, ᱮᱰᱤᱴᱟᱨ᱾ ᱟᱫᱚ ᱩᱱᱤ ᱢᱮᱛᱟᱫᱤᱧᱟ, "ᱫᱟᱫᱟ, ᱤᱧ ᱦᱚᱸ ᱢᱟᱱᱮ ᱫᱚᱠᱟᱱ ᱠᱷᱩᱞᱟᱹᱣ ᱢᱮᱱᱫᱟ ᱥᱮ ᱪᱮᱫ ᱞᱮᱠᱟ?" ᱦᱮᱸ, ᱫᱚᱠᱟᱱ ᱠᱷᱩᱞᱟᱹᱣ᱾ ᱛᱤᱱᱟᱹᱜ ᱜᱟᱱ ᱯᱟᱲᱦᱟᱣ ᱠᱟᱱᱟ? ᱤᱧ HS pass, graduation ᱪᱟᱞᱟᱜ ᱠᱟᱱᱟ᱾ ᱜᱨᱮᱡᱩᱭᱮᱥᱚᱱ ᱪᱟᱞᱟᱜ ᱠᱟᱱᱟ, ᱦᱮᱸ? ᱛᱚ ᱡᱟᱦᱟᱸ ᱪᱟᱹᱠᱨᱤ ᱵᱟᱹᱠᱨᱤ ᱫᱷᱟᱱᱫᱟ ᱨᱮᱢ ᱪᱟᱞᱟᱣ ᱵᱟᱲᱟ ᱞᱮᱱᱟᱢ, ᱧᱟᱢ ᱞᱮᱫᱟ ᱥᱮ ᱵᱟᱝ? ᱵᱟᱝ, ᱱᱤᱛ ᱫᱷᱟᱹᱵᱤᱡ ᱢᱟ ᱪᱟᱹᱠᱨᱤ ᱫᱚ ᱟᱹᱣᱨᱤᱧ ᱪᱟᱞᱟᱜ᱾ ᱦᱮᱸ᱾ ᱛᱚ ᱴᱷᱤᱠ ᱜᱮᱭᱟ᱾ ᱟᱨ ᱛᱚᱵᱮ ᱠᱟᱛᱷᱟ ᱦᱩᱭᱩᱜ ᱠᱟᱱᱟ ᱪᱮᱫ, ᱡᱮ ᱛᱚᱵᱮ ᱤᱧ ᱡᱮ ᱱᱚᱣᱟ ᱢᱳᱵᱟᱭᱤᱞ ᱨᱤᱯᱮᱭᱟᱨᱤᱝ ᱡᱮᱧ ᱞᱟᱹᱭᱟᱢ ᱠᱟᱱ, ᱱᱚᱣᱟ ᱢᱚᱡᱽ ᱰᱟᱦᱟᱨ ᱥᱮ ᱵᱟᱹᱲᱤᱡ ᱰᱟᱦᱟᱨ ᱠᱟᱱᱟ? ᱤᱧ ᱡᱟᱦᱟᱸᱧ ᱞᱟᱹᱭᱟᱢ ᱠᱟᱱ, ᱚᱱᱟ ᱢᱚᱡᱽ ᱰᱟᱦᱟᱨ ᱥᱮ ᱵᱟᱹᱲᱤᱡ ᱰᱟᱦᱟᱨ ᱠᱟᱱᱟ? ᱢᱚᱡᱽ ᱰᱟᱦᱟᱨ ᱠᱟᱱᱟ᱾ ᱛᱚ ᱱᱚᱣᱟᱛᱮ ᱮᱴᱟᱜ ᱦᱚᱲ ᱜᱤᱫᱽᱨᱟᱹ, ᱡᱟᱦᱟᱸᱭ ᱥᱟᱱᱛᱟᱲ ᱜᱤᱫᱽᱨᱟᱹ ᱵᱷᱤᱰᱤᱭᱳ ᱠᱚ ᱧᱮᱞᱮᱫ ᱛᱟᱵᱚᱱᱟ, ᱦᱮᱸ? ᱛᱚ ᱡᱮ ᱢᱳᱵᱟᱭᱤᱞ ᱪᱮᱫ ᱨᱤᱯᱮᱭᱟᱨᱤᱝ ᱠᱚ ᱪᱮᱫ ᱞᱮᱠᱷᱟᱡ ᱢᱚᱡᱽ ᱦᱩᱭᱩᱜᱼᱟ ᱥᱮ ᱵᱟᱹᱲᱤᱡ ᱦᱩᱭᱩᱜᱼᱟ? ᱢᱚᱡᱽ ᱜᱮ ᱦᱩᱭᱩᱜᱼᱟ᱾ ᱟᱫᱚ ᱱᱚᱰᱮ ᱢᱟᱥᱮ ᱤᱭᱟᱹ ᱮᱢᱟᱣᱩᱱᱴ ᱫᱚ ᱟᱞᱚᱢ ᱞᱟᱹᱭᱟ, ᱞᱳ ᱠᱚᱥᱴ ᱨᱮ ᱮᱴᱟᱜ ᱠᱚ ᱡᱟᱭᱜᱟ ᱨᱮ ᱟᱢ ᱱᱚᱣᱟ ᱠᱚᱢ ᱠᱩᱞᱤ ᱞᱮᱫ ᱠᱚᱣᱟ, ᱟᱹᱰᱤ ᱰᱷᱮᱨ ᱠᱚ ᱞᱟᱹᱭ ᱫᱟ ᱥᱮ ᱵᱟᱝ? ᱟᱹᱰᱤ ᱰᱷᱮᱨ ᱠᱚ ᱞᱟᱹᱭ ᱫᱟ, ᱮᱴᱟᱜ ᱠᱚ ᱡᱟᱭᱜᱟ ᱨᱮᱧ ᱠᱩᱞᱤ ᱞᱮᱫ ᱠᱚᱣᱟ, ᱚᱱᱟ ᱮᱴᱟᱜ ᱜᱚᱴᱟ ᱴᱟᱺᱰᱤ ᱜᱮ ᱰᱷᱮᱨ ᱜᱮᱭᱟ᱾ ᱥᱤᱞᱤᱜᱩᱲᱤ ᱠᱚᱨᱮ? ᱥᱤᱞᱤᱜᱩᱲᱤ ᱠᱚᱨᱮ᱾ ᱠᱳᱞᱠᱟᱛᱟ ᱨᱮᱦᱚᱸ? ᱦᱮᱸ, ᱠᱳᱞᱠᱟᱛᱟ᱾ ᱛᱚ ᱚᱱᱟ ᱦᱤᱥᱟᱹᱵ ᱛᱮ ᱱᱚᱰᱮ ᱪᱟᱨᱡᱽ ᱠᱚ ᱮᱢᱟᱣ ᱜᱮᱭᱟ, ᱦᱮᱸ? ᱦᱮᱸ, ᱱᱚᱰᱮ ᱛᱚ ᱜᱤᱫᱽᱨᱟᱹ ᱠᱚ ᱪᱮᱫ ᱮᱢ ᱢᱮᱛᱟ ᱠᱚᱣᱟ, ᱟᱞᱮ ᱵᱤᱞᱟᱥᱯᱩᱨ ᱡᱟᱦᱟᱝᱜᱤᱨ ᱤᱱᱥᱴᱤᱴᱤᱭᱩᱴ ᱦᱤᱡᱩᱜ ᱮᱢ ᱢᱮᱛᱟ ᱠᱚᱣᱟ ᱥᱮ ᱵᱟᱝ? ᱦᱮᱸ, ᱪᱮᱫᱟᱜ ᱵᱟᱹᱧ ᱢᱮᱛᱟ ᱠᱚᱣᱟ? ᱡᱚᱛᱚ ᱦᱚᱲ ᱦᱤᱡᱩᱜ ᱯᱮ, ᱟᱵᱚ ᱦᱚᱲ ᱜᱤᱫᱽᱨᱟᱹ ᱛᱤᱱᱟᱹᱜ ᱢᱮᱱᱟᱜ ᱵᱚᱱᱟ᱾ ᱦᱮᱸ᱾ ᱱᱚᱰᱮ ᱠᱚᱢ ᱧᱚᱜ ᱨᱮ ᱪᱮᱫᱚᱜ ᱠᱟᱱᱟ, ᱤᱱᱟᱹ ᱠᱟᱱᱟ ᱢᱤᱫᱴᱮᱱ ᱥᱩᱵᱤᱫᱷᱟ᱾ ᱟᱨ ᱮᱴᱟᱜ ᱠᱚᱨᱮ ᱰᱷᱮᱨ ᱯᱚᱭᱥᱟ, ᱟᱨ ᱚᱱᱮ ᱥᱟᱺᱜᱤᱧ ᱫᱤᱥᱚᱢ ᱠᱟᱱᱟ᱾ ᱥᱟᱺᱜᱤᱧ ᱫᱤᱥᱚᱢ ᱪᱟᱞᱟᱣ ᱦᱤᱡᱩᱜ ᱚᱥᱩᱵᱤᱫᱷᱟ ᱜᱮᱭᱟ᱾ ᱱᱚᱰᱮ ᱫᱚ ᱥᱩᱨ ᱜᱮᱭᱟ ᱟᱵᱚ ᱩᱛᱛᱚᱨ ᱫᱤᱱᱟᱡᱽᱯᱩᱨ ᱞᱟᱹᱜᱤᱫ᱾ ᱟᱨ ᱛᱟᱦᱮᱱ ᱨᱮᱭᱟᱜ ᱵᱮᱵᱚᱥᱛᱷᱟ ᱦᱚᱸ ᱢᱮᱱᱟᱜᱼᱟ? ᱦᱮᱸ, ᱛᱟᱦᱮᱱ ᱨᱮᱭᱟᱜ ᱵᱮᱵᱚᱥᱛᱷᱟ ᱢᱮᱱᱟᱜᱼᱟ ᱢᱚᱡᱽ ᱜᱮ᱾ ᱡᱚᱢ ᱧᱩ ᱨᱮᱭᱟᱜ ᱦᱚᱸ᱾ ᱛᱚ ᱠᱟᱛᱷᱟ ᱦᱩᱭᱩᱜ ᱠᱟᱱᱟ, ᱡᱟᱦᱟᱸᱭ ᱡᱩᱫᱤ ᱪᱮᱫ ᱥᱟᱱᱟ ᱯᱮ ᱠᱷᱟᱡ, ᱞᱟᱛᱟᱨ ᱨᱮ ᱱᱟᱢᱵᱟᱨ ᱤᱧ ᱮᱢ ᱠᱟᱜ ᱠᱟᱱᱟ, ᱡᱟᱦᱟᱝᱜᱤᱨ ᱤᱱᱥᱴᱤᱴᱤᱭᱩᱴ, ᱛᱚ ᱯᱮ ᱦᱤᱡᱩᱜᱼᱟ᱾ ᱟᱨ ᱱᱩᱭ ᱫᱚ ᱯᱷᱮᱥᱵᱩᱠ ᱠᱷᱚᱡ ᱯᱚᱨᱤᱪᱚᱭ ᱠᱟᱛᱮ ᱜᱮ ᱦᱮᱡ ᱠᱟᱱᱟ, ᱴᱷᱤᱠ ᱜᱮᱭᱟ? ᱯᱷᱮᱥᱵᱩᱠ, ᱤᱭᱩᱴᱩᱵᱽ ᱠᱷᱚᱡ ᱜᱮ ᱤᱱᱠᱟ ᱯᱚᱨᱤᱪᱚᱭ ᱫᱚ ᱛᱟᱦᱮᱸ ᱠᱟᱱ ᱛᱟᱹᱞᱤᱧ ᱜᱮᱭᱟ᱾ ᱛᱚ ᱵᱷᱤᱰᱤᱭᱳ ᱫᱚᱧ ᱧᱮᱞ ᱠᱮᱫᱟ ᱯᱷᱮᱥᱵᱩᱠ ᱨᱮ, ᱛᱟᱨᱯᱚᱨᱮ ᱱᱚᱣᱟ ᱚᱠᱟᱴᱟᱜ ᱠᱟᱹᱢᱤ ᱦᱩᱭᱩᱜ ᱠᱟᱱ, ᱚᱱᱟ ᱫᱚ ᱯᱷᱮᱥᱵᱩᱠ ᱨᱮ ᱧᱮᱞ ᱠᱟᱛᱮ ᱜᱮ ᱦᱮᱡ ᱠᱟᱱᱟ᱾ ᱦᱮᱸ᱾ ᱮᱭᱥᱮ ᱯᱚᱨᱤᱪᱚᱭ ᱛᱟᱦᱮᱸ ᱞᱮᱱᱟ, ᱠᱤᱱᱛᱩ ᱱᱚᱣᱟ ᱠᱟᱹᱢᱤ ᱨᱮᱱᱟᱜ ᱵᱟᱰᱟᱭ ᱫᱚ ᱵᱟᱝ ᱛᱟᱦᱮᱸ ᱞᱮᱱᱟ᱾ ᱯᱚᱨᱤᱪᱚᱭ ᱫᱚ ᱵᱟᱝ ᱛᱟᱦᱮᱸ ᱠᱟᱱᱟ᱾ ᱚᱱᱟ ᱵᱷᱤᱰᱤᱭᱳ ᱠᱷᱚᱡ ᱜᱮ ᱵᱟᱰᱟᱭ ᱠᱟᱱᱟ, ᱚᱱᱟ ᱵᱷᱤᱰᱤᱭᱳ ᱠᱷᱚᱡ ᱜᱮ ᱠᱚᱱᱴᱮᱠᱴ ᱠᱟᱛᱮ ᱱᱚᱜᱼᱚᱭ ᱡᱚᱛᱤᱱ ᱫᱟ ᱴᱷᱮᱱ ᱦᱮᱡ ᱠᱟᱱᱟ᱾ ᱛᱚ ᱡᱟᱦᱟᱸᱭ ᱯᱮ ᱦᱤᱡᱩᱜ ᱠᱷᱟᱡ ᱞᱟᱛᱟᱨ ᱨᱮᱭᱟᱜ ᱱᱟᱢᱵᱟᱨ ᱯᱮ ᱮᱢᱟ ᱟᱨ ᱚᱸᱰᱮ ᱡᱟᱦᱟᱝᱜᱤᱨ ᱨᱤᱯᱮᱭᱟᱨᱤᱝ ᱥᱮᱱᱴᱟᱨ ᱯᱮ ᱦᱮᱡ ᱫᱟᱲᱮᱭᱟᱜᱼᱟ᱾ ᱟᱨ ᱱᱩᱭ ᱞᱮᱠᱟ ᱱᱤᱛᱚᱜ ᱪᱮᱪᱮᱫ ᱮᱦᱚᱵᱚᱜᱼᱟ ᱦᱟᱸᱜ, ᱯᱟᱭᱞᱮ ᱠᱚ ᱦᱟᱸᱜ ᱦᱤᱡᱩᱜ ᱠᱟᱱᱟ ᱦᱟᱸᱜ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱱᱮᱠᱥᱴ ᱮᱴᱟᱜ ᱵᱷᱤᱰᱤᱭᱳ ᱨᱮᱵᱚᱱ ᱧᱟᱯᱟᱢᱟ᱾ ᱛᱚ ᱴᱷᱤᱠ ᱜᱮᱭᱟ᱾